ᱫᱮᱠᱷᱟᱣ ᱯᱮᱭᱟᱹᱧ ᱦᱟᱸᱜ᱾ ᱫᱮᱠᱷᱟᱣ ᱯᱮᱭᱟᱹᱧ ᱱᱟᱜ᱾ ᱡᱚᱢ᱾ ᱡᱚᱢ᱾ ᱮᱠᱞᱟᱜ ᱠᱟᱹᱱᱟᱹᱧ᱾ ᱮᱠᱞᱟᱜ ᱠᱟᱹᱱᱟᱹᱧ᱾ ᱡᱚᱦᱟᱨ ᱜᱮ᱾ ᱤᱧ ᱫᱚ ᱴᱤᱭᱩᱥᱚᱱ ᱪᱟᱞᱟᱜ ᱠᱟᱱᱟ᱾ ᱤᱫᱤ ᱦᱚᱴᱚ ᱠᱟᱹᱧ ᱠᱟᱱᱟ ᱠᱚ᱾ ᱤᱫᱤ ᱦᱚᱴᱚᱧ ᱠᱟᱱᱟ ᱠᱚ᱾ ᱟᱨ ᱚᱠᱟᱨᱮᱧ ᱴᱤᱭᱩᱥᱚᱱᱚᱜ ᱠᱟᱱᱟ, ᱱᱤᱭᱟᱹ ᱫᱮᱠᱷᱟᱣ ᱟᱯᱮᱭᱟᱹᱧ ᱦᱟᱸᱜ᱾ ᱚᱠᱟᱨᱮ ᱴᱤᱭᱩᱥᱚᱱ ᱱᱚᱜ ᱠᱟᱹᱱᱟᱹᱧ᱾ ᱱᱚᱜ ᱠᱟᱹᱱᱟᱹᱧ᱾ ᱫᱮᱠᱷᱟᱣ ᱟᱯᱮᱭᱟᱹᱧ ᱦᱟᱸᱜ᱾ ᱫᱮᱠᱷᱟᱣ ᱯᱮᱭᱟᱹᱧ ᱱᱟᱜ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱵᱷᱤᱰᱤᱭᱳ ᱨᱮ ᱠᱚᱱᱴᱤᱱᱤᱭᱩ ᱯᱮ᱾ ᱠᱚᱱᱴᱤᱱᱤᱭᱩ ᱛᱟᱦᱮᱱ ᱯᱮ᱾ ᱠᱚᱱᱴᱤᱱᱤᱭᱩ ᱛᱟᱦᱮᱱ ᱯᱮ᱾ ᱴᱤᱭᱩᱥᱚᱱ ᱞᱮ ᱤᱫᱤ ᱦᱚᱴᱚ ᱠᱟᱭ ᱠᱟᱱᱟ ᱛᱮᱦᱮᱧ ᱫᱚ ᱡᱚᱛᱚ ᱦᱚᱲ ᱛᱮ, ᱟᱨ ᱚᱠᱟ ᱥᱮᱫ ᱨᱮ ᱴᱤᱭᱩᱥᱚᱱᱚᱜ ᱠᱟᱱᱟᱭ ᱟᱨ ᱫᱮᱠᱷᱟᱣ ᱟᱯᱮᱭᱟᱞᱮ ᱱᱟᱦᱟᱜ᱾ ᱟᱠᱚᱭ ᱥᱠᱩᱞ ᱨᱤᱱᱤᱡ ᱢᱮᱰᱟᱢ ᱴᱷᱮᱱ ᱜᱮ ᱴᱤᱭᱩᱥᱚᱱᱚᱜ ᱠᱟᱱᱟᱭ᱾ ᱟᱨ ᱡᱚᱛᱚ ᱦᱚᱲ ᱥᱩᱭᱮᱴᱟᱨ ᱠᱚ ᱦᱚᱨᱚᱜ ᱟᱠᱟᱫᱼᱟ ᱞᱮ, ᱨᱟᱵᱟᱝ ᱠᱟᱱᱟ ᱛᱮᱦᱮᱧ ᱫᱚ᱾ ᱟᱨ ᱪᱤᱞᱤ ᱢᱮᱢ ᱴᱷᱮᱱ ᱮᱢ ᱴᱤᱭᱩᱥᱚᱱ ᱠᱟᱱᱟ? ᱯᱨᱚᱱᱤᱛᱟ ᱢᱮᱢ᱾ ᱯᱨᱚᱱᱤᱛᱟ ᱢᱮᱢ ᱴᱷᱮᱱ ᱮ ᱴᱤᱭᱩᱥᱚᱱᱚᱜ ᱠᱟᱱᱟ᱾ ᱵᱟᱭ ᱠᱟᱱᱟ᱾ ᱮᱠᱞᱟᱜ ᱠᱟᱹᱱᱟᱹᱧ ᱱᱩᱭ ᱮᱱᱮᱡ ᱡᱚᱝ᱾ ᱮᱠᱞᱟᱜ ᱠᱟᱹᱱᱟᱹᱧ ᱠᱚ᱾ ᱦᱮᱸ, ᱮᱠᱞᱟᱜ ᱠᱟᱹᱱᱟᱹᱧ ᱠᱚ᱾ ᱮᱠᱞᱟᱜ ᱠᱟᱹᱱᱟᱹᱧ᱾ ᱮᱱᱮᱡ ᱡᱚᱝ᱾ ᱮᱱᱮᱡ ᱡᱚᱝ᱾ ᱮᱱᱮᱡ ᱡᱚᱝ ᱤᱧ ᱮᱠᱞᱟᱜ ᱠᱟᱱᱟ᱾ ᱮᱱᱮᱡ ᱡᱚᱝ᱾ ᱮᱱᱮᱡ ᱡᱚᱝ ᱮᱠᱞᱟᱜ ᱠᱟᱱᱟ᱾ ᱮᱱᱮᱡ ᱡᱚᱝ᱾ ᱡᱚᱝ᱾ ᱮᱠᱞᱟᱜ ᱠᱟᱹᱱᱟᱹᱧ᱾ ᱮᱠᱞᱟᱜ ᱠᱟᱹᱱᱟᱹᱧ᱾ କ'ଣ? ଆଉ ବାପା ଭାଇ ତମେ ଖେଳିପାରିବ। ᱨᱮ ᱴᱤᱭᱩᱥᱚᱱᱚᱜ ᱠᱟᱱᱟᱭ ᱟᱨ ᱪᱟᱞᱟᱣᱮᱱᱟᱭ ᱵᱷᱟᱹᱡᱤ ᱫᱚ᱾ ᱟᱞᱮ ᱫᱚ ᱨᱩᱣᱟᱹᱲᱟᱞᱮ᱾ ᱚᱱᱮ ᱛᱟᱨᱟ ᱜᱩᱨᱤᱡ ᱢᱤᱫᱴᱟᱜ ᱫᱚ ᱨᱚᱦᱚᱲ ᱟᱠᱟᱱᱟ ᱪᱮᱫ ᱫᱚ᱾ ᱜᱩᱨᱤᱡ ᱞᱮ ᱤᱫᱤ ᱛᱚᱨᱟᱭᱟ᱾ ᱱᱚᱛᱮ ᱨᱮ ᱰᱟᱹᱝᱨᱤ ᱢᱮᱱᱟᱜ ᱠᱚᱣᱟ, ᱤᱡ ᱠᱟᱜᱼᱟ ᱠᱚ ᱯᱟᱞᱮ᱾ ᱜᱟᱭ, ᱜᱟᱭ, ᱜᱟᱭ᱾ ᱱᱚᱜᱼᱚᱭ ᱛᱚᱨᱟ ᱠᱟᱹᱡ ᱪᱩᱞᱩᱝ᱾ ᱜᱟᱯᱟ ᱵᱟᱠᱷᱨᱟ ᱜᱩᱨᱤᱡ ᱞᱮ ᱤᱫᱤ ᱛᱚᱨᱟᱭᱟ, ᱧᱟᱢ ᱠᱟᱜᱼᱟ ᱞᱮ ᱠᱚᱢ ᱫᱷᱟᱨᱟ ᱚᱱᱮ᱾ ᱟᱨ ᱵᱟᱭ ᱧᱮᱞ ᱧᱟᱢᱚᱜ ᱠᱟᱱᱟ, ᱱᱮᱜᱼᱮ ᱱᱤᱱᱟᱹᱜ ᱜᱮᱭᱟ ᱠᱚ ᱰᱟᱹᱝᱨᱤ, ᱯᱩᱱᱭᱟᱹ ᱰᱟᱹᱝᱨᱤ ᱚᱠᱟ ᱠᱚᱨᱮ ᱪᱚᱠᱚ ᱤᱡ ᱟᱠᱟᱫ᱾ ᱪᱮᱫ ᱵᱟᱹᱱᱩᱜ ᱢᱮ? ᱦᱮᱡ ᱮᱱᱟ᱾ ᱟᱨ ᱱᱚᱛᱮ ᱨᱮ ᱠᱟᱹᱡ ᱥᱟᱢᱟᱱ ᱤᱫᱤ ᱨᱮᱭᱟᱜ ᱢᱮᱱᱟᱜᱼᱟ, ᱯᱩᱡᱟ ᱥᱟᱢᱟᱱ ᱠᱚ ᱟᱨ ᱥᱟᱵᱚᱱ ᱥᱩᱱᱩᱢ ᱠᱚ᱾ ᱟᱨ ᱫᱟᱹᱭ ᱠᱤᱨᱤᱧᱮᱜᱼᱟᱭ᱾ ᱟᱹᱞᱤᱧ ᱫᱚ ᱱᱚᱛᱮ ᱨᱮ ᱢᱮᱱᱟᱜ ᱞᱤᱧᱟ᱾ ᱵᱟᱡᱟᱨ ᱥᱮᱫ ᱠᱷᱚᱱ ᱟᱨ ᱴᱤᱭᱩᱥᱚᱱ ᱥᱮᱫ ᱠᱷᱚᱱ ᱫᱚ ᱨᱩᱣᱟᱹᱲ ᱮᱱᱟᱞᱮ᱾ ᱴᱤᱭᱩᱥᱚᱱ ᱤᱫᱤ ᱚᱴᱚ ᱥᱮᱫ ᱠᱷᱚᱱ ᱫᱚ ᱫᱟᱠᱟ ᱞᱤᱧ ᱪᱚᱸᱫᱟ ᱟᱠᱟᱫ ᱱᱤᱛᱚᱝ ᱫᱚ᱾ ᱟᱨ ᱛᱮᱦᱮᱧ ᱫᱚ ᱡᱤᱞ ᱩᱛᱩ, ᱦᱤᱡᱩᱜ ᱯᱮ, ᱡᱤᱞ ᱞᱮ ᱩᱛᱩᱭᱟ᱾ ᱵᱟᱪᱚᱵᱟ᱾ ᱟᱨ ᱵᱟᱹᱵᱩ ᱞᱟᱹᱜᱤᱫ ᱫᱚ ᱡᱚᱢᱟᱜ ᱤᱧ ᱵᱮᱱᱟᱣ ᱧᱚᱜ ᱟᱠᱟᱫᱼᱟ᱾ ᱩᱱᱤ ᱢᱮᱜᱤ ᱡᱚᱨᱤ ᱧᱮᱞᱮᱫ ᱠᱷᱟᱱ ᱜᱮ ᱡᱚᱢ ᱥᱟᱱᱟᱭᱮ ᱠᱟᱱᱟ, ᱟᱫᱚ ᱵᱮᱱᱟᱣ ᱧᱚᱜ ᱟᱠᱟᱫᱮᱭᱟᱹᱧ᱾ ᱱᱚᱜᱼᱚᱭ ᱛᱚᱨᱟ ᱠᱟᱹᱡ ᱨᱮᱭᱟᱲ ᱧᱚᱜ ᱞᱮᱱ ᱜᱮ, ᱛᱟᱨᱯᱚᱨᱮ ᱱᱟᱦᱟᱜ ᱟᱡᱚᱭᱟᱹᱧ᱾ ᱟᱨ ᱱᱚᱜᱼᱚᱭ ᱛᱚᱨᱟ ᱫᱟᱠᱟ ᱪᱚᱸᱫᱟ ᱟᱠᱟᱫᱟᱹᱧ᱾ ᱛᱮ 12 ᱵᱟᱡᱟᱣ ᱪᱟᱵᱟᱭᱮᱜᱼᱟ᱾ ᱱᱚᱰᱮ ᱯᱩᱨᱟᱹ ᱚᱫᱟ ᱟᱠᱟᱱᱟ᱾ ᱛᱤᱱᱟᱹᱜ ᱢᱤᱫ ᱨᱟᱦᱟᱢ ᱟᱴᱮᱫᱟ? ᱛᱚᱛᱚᱫ ᱜᱮᱞᱤᱧ ᱥᱚ ᱠᱟᱱᱟ᱾ 6:30, 6:30 ᱨᱮ ᱱᱟᱦᱟᱜ ᱪᱷᱩᱴᱤᱜᱼᱟᱭ ᱵᱷᱟᱹᱬᱡᱤ ᱴᱤᱭᱩᱥᱚᱱ ᱠᱷᱚᱱ, ᱟᱨ ᱫᱟᱹᱭ ᱱᱟᱦᱟᱜ ᱪᱟᱞᱟᱣ ᱠᱟᱛᱮᱱᱮ ᱟᱹᱜᱩᱭᱮᱭᱟ᱾ ᱟᱨ ᱟᱹᱞᱤᱧ ᱫᱚ ᱱᱚᱰᱮ ᱜᱮ ᱨᱩᱢ ᱨᱮᱜᱮ ᱱᱤᱛᱚᱜ ᱫᱚ ᱛᱟᱦᱮᱱᱟᱞᱤᱧ᱾ ᱟᱨ ᱪᱟᱞᱟᱜ ᱟᱹᱞᱤᱧ ᱱᱟᱦᱟᱜ ᱜᱮ, ᱚᱸᱰᱮ ᱠᱷᱚᱱᱮ ᱟᱹᱜᱩᱭᱮᱭᱟ, ᱫᱟᱹᱭ ᱱᱟᱦᱟᱜ ᱟᱹᱜᱩᱭᱮᱭᱟ, ᱛᱟᱨᱯᱚᱨᱮ ᱟᱹᱞᱤᱧ ᱱᱟᱦᱟᱜ ᱪᱟᱞᱟᱜ ᱟᱹᱞᱤᱧ ᱜᱮᱴ ᱫᱷᱟᱹᱨᱤᱡ, ᱟᱹᱜᱩᱭᱮᱭᱟᱞᱤᱧ ᱜᱮᱴ ᱠᱷᱚᱱ᱾ ᱟᱨ ᱱᱤᱛᱚᱜ ᱫᱚ ᱤᱥᱤᱱ ᱵᱟᱲᱟ ᱞᱮᱜᱮᱞᱤᱧ᱾ ᱟᱨ ᱜᱮᱴ ᱪᱟᱞᱟᱜ ᱡᱚᱦᱚᱜ ᱱᱟᱦᱟᱜ ᱵᱚ, ᱦᱟᱹᱱᱤ ᱵᱟᱹᱵᱩ ᱪᱮᱫ ᱮ ᱠᱟᱹᱢᱤ ᱠᱟᱱᱟ, ᱧᱮᱞ ᱧᱚᱜᱮ ᱯᱮ᱾ ᱪᱤᱠᱟᱹᱭᱮᱫ ᱵᱟ? ᱪᱤᱠᱟᱹᱭᱮᱫ ᱟᱢ? ᱦᱚᱨᱚᱜᱟᱢ? ᱫᱤᱫᱤᱭᱟᱜ ᱫᱚᱛᱚᱢ ᱦᱚᱨᱚᱜᱟ? ᱞᱚᱜᱚᱱ ᱫᱚᱦᱚᱭ ᱢᱮ, ᱚᱸᱰᱮ ᱫᱚᱦᱚᱭ ᱢᱮ᱾ ᱵᱮᱜᱽ ᱨᱮ ᱫᱚᱦᱚᱭ ᱢᱮ᱾ ᱵᱮᱜᱽ ᱨᱮ ᱫᱚᱦᱚᱭ ᱢᱮ᱾ ᱞᱚᱜᱚᱱ᱾ ᱤᱭᱟᱹ ᱠᱚᱫᱚ ᱵᱟᱝᱟ, ᱫᱚᱦᱚᱭ ᱢᱮ᱾ ᱫᱚᱦᱚᱭᱟᱢ ᱪᱮ ᱵᱟᱝ? ᱯᱩᱨᱟᱹ ᱵᱮᱜᱽ ᱤᱭᱟᱹ ᱥᱤᱨᱤᱭᱟᱞ ᱪᱟᱹᱞᱩ ᱟᱠᱟᱱᱟ᱾ ᱟᱨ ᱛᱮ ᱧᱮᱞ ᱧᱚᱜᱟᱞᱤᱧ ᱥᱤᱨᱤᱭᱟᱞ᱾ ᱟᱨ ᱵᱟᱰᱟᱭᱟᱯᱮ ᱪᱮ ᱵᱟᱝ, ᱥᱤᱨᱤᱭᱟᱞ ᱠᱷᱟᱹᱛᱤᱨ ᱵᱟᱹᱦᱩ ᱠᱩᱲᱤ ᱠᱚᱦᱚᱸ, ᱰᱟᱺᱜᱩᱣᱟᱹ ᱠᱩᱲᱤ ᱠᱚᱦᱚᱸ ᱡᱚᱛᱚ ᱜᱮ ᱫᱟᱠᱟ ᱦᱚᱸ ᱫᱟᱠᱟ ᱟᱨ ᱩᱛᱩ ᱦᱚᱸ ᱩᱛᱩ ᱠᱚ ᱡᱟᱞᱟᱫᱟ ᱮᱱᱛᱮ᱾ ᱟᱨ ᱤᱧ ᱫᱚ ᱡᱟᱞᱟᱫ ᱠᱚᱫᱚ ᱵᱟᱹᱧ ᱡᱟᱞᱟᱫ ᱵᱟᱲᱟ ᱟᱠᱟᱫᱼᱟ ᱢᱤᱫ ᱫᱤᱱ ᱦᱚᱸ, ᱠᱤᱱᱛᱩ ᱧᱮᱞ ᱫᱚ ᱟᱹᱰᱤ ᱡᱳᱨᱤᱧ ᱧᱮᱞᱮᱫᱼᱟ ᱱᱚᱣᱟ ᱵᱟᱨᱥᱤᱧ ᱫᱚ᱾ ᱚᱲᱟᱜ ᱨᱮᱫᱚ ᱵᱟᱹᱜᱤ ᱞᱮᱫ ᱟᱹᱧ ᱛᱟᱦᱮᱱᱟ ᱥᱤᱨᱤᱭᱟᱞ ᱧᱮᱞ ᱠᱚᱫᱚ, ᱟᱨ ᱱᱚᱰᱮ ᱴᱟᱭᱤᱢ ᱯᱟᱥ ᱞᱮᱠᱟ ᱧᱮᱞ ᱧᱚᱜ ᱦᱩᱭᱩᱜ ᱠᱟᱱᱟ᱾ ᱟᱨ ᱪᱮᱫ ᱮᱢ ᱪᱤᱠᱟᱹᱭᱟ? ᱱᱚᱣᱟ ᱧᱮᱞ ᱠᱚᱨᱮ ᱨᱮᱦᱚᱸ ᱴᱟᱭᱤᱢ ᱯᱟᱥ ᱫᱚ ᱦᱩᱭᱩᱜ ᱠᱟᱱᱟ, ᱢᱮᱱᱠᱷᱟᱱ ᱴᱮᱱᱥᱚᱱ ᱵᱩᱡᱷᱟᱹᱜ ᱠᱟᱱᱟ᱾ ᱚᱠᱟ ᱠᱚᱨᱮ ᱪᱚ ᱵᱟᱠᱚ ᱜᱟᱯᱟᱱ ᱠᱟᱱᱟ, ᱚᱠᱟ ᱥᱤᱨᱤᱭᱟᱞ ᱠᱚᱨᱮ ᱪᱚ, ᱱᱤᱡᱮ ᱜᱮ ᱨᱟᱹᱜᱤ ᱵᱩᱡᱷᱟᱹᱜ ᱠᱟᱱᱟ, ᱱᱤᱡᱮ ᱴᱮᱱᱥᱚᱱ ᱵᱩᱡᱷᱟᱹᱜ ᱠᱟᱱᱟ, ᱵᱚᱦᱚᱜ ᱠᱷᱟᱨᱟᱯᱚᱜ ᱠᱟᱱᱟ᱾ ᱟᱨ ᱥᱤᱨᱤᱭᱟᱞ ᱨᱮᱫᱚ ᱢᱤᱫ ᱨᱟᱦᱟ ᱚᱯᱥᱚᱥ ᱨᱮᱜᱮᱢ ᱛᱟᱦᱮᱱᱟ, ᱢᱟᱱᱮ ᱛᱮᱦᱮᱧᱮᱢ ᱧᱮᱞ ᱧᱚᱜᱟ, ᱛᱮᱦᱮᱧ ᱚᱱᱠᱟ ᱚᱯᱥᱚᱥ ᱨᱮᱠᱚ ᱫᱚᱦᱚ ᱠᱟᱢᱟ, ᱜᱟᱯᱟ ᱚᱱᱟ ᱴᱟᱭᱤᱢ ᱮᱢ ᱚᱯᱮᱠᱠᱷᱟ ᱠᱟᱜᱼᱟ ᱛᱤᱱᱨᱮ ᱦᱩᱭᱩᱜᱼᱟ ᱢᱮᱱᱛᱮ᱾ ᱚᱱᱮ ᱚᱱᱠᱟ ᱤᱧᱦᱚᱸ ᱱᱟᱥᱮᱱᱟᱜ ᱥᱤᱨᱤᱭᱟᱞ ᱨᱤᱧ ᱯᱟᱹᱜᱽᱞᱤ ᱧᱚᱜ ᱟᱠᱟᱱᱟ᱾ ᱟᱨ ᱴᱷᱤᱠ ᱜᱮᱭᱟ ᱛᱚᱵᱮ, ᱟᱨ ᱤᱥᱤᱱ ᱵᱟᱲᱟ ᱞᱮᱜᱮᱞᱤᱧ ᱟᱨ ᱜᱮᱴ ᱪᱟᱞᱟᱜ ᱡᱚᱦᱚᱜ᱾